ᱥᱟᱱᱟᱢ ᱠᱚ ᱛᱟᱞᱟᱨᱮ ᱡᱚᱦᱟᱨ᱾ ᱱᱚᱣᱟ ᱟᱵᱚᱣᱟᱜ ᱥᱟᱨᱱᱟ ᱢᱤᱰᱤᱭᱟ ᱠᱷᱚᱵᱚᱨ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱦᱩᱭᱩᱜ ᱠᱟᱱᱟ ᱦᱩᱞ ᱫᱤᱵᱚᱥ, ᱵᱟᱝᱢᱟ ᱥᱟᱱᱛᱟᱲ ᱦᱩᱞ ᱢᱟᱦᱟ ᱵᱚᱱ ᱢᱟᱱᱟᱣᱮᱫᱼᱟ, ᱡᱟᱦᱟᱸ ᱫᱚ ᱛᱮᱦᱮᱧᱟᱜ ᱫᱤᱱ ᱨᱮ 30 ᱡᱩᱱ 1855 ᱨᱮ ᱥᱟᱱᱛᱟᱲ ᱦᱩᱞ ᱨᱮᱱᱟᱜ ᱩᱞᱜᱩᱞᱟᱱ ᱟᱹᱫᱤᱵᱟᱹᱥᱤ ᱠᱚᱣᱟᱜ ᱦᱟᱥᱟ ᱵᱷᱟᱥᱟ ᱵᱟᱧᱪᱟᱣ ᱞᱟᱹᱜᱤᱫ ᱛᱮ ᱵᱤᱨ ᱥᱤᱫᱩ ᱢᱩᱨᱢᱩ ᱟᱨ ᱠᱟᱹᱱᱦᱩ ᱢᱩᱨᱢᱩ ᱛᱟᱹᱠᱤᱱᱟᱜ ᱟᱹᱱᱟᱹᱭᱩᱨ ᱛᱮ ᱦᱩᱭ ᱥᱟᱹᱜᱩᱱ ᱥᱟᱹᱛ ᱟᱠᱟᱱ ᱢᱟᱦᱟ ᱠᱟᱱᱟ᱾ ᱡᱮ ᱛᱮᱦᱮᱧ ᱢᱤᱫᱴᱟᱝ ᱵᱚᱞᱤᱫᱟᱱ ᱨᱮᱱᱟᱜ ᱫᱤᱱ, ᱦᱩᱞᱥᱟᱹᱭ ᱩᱞᱜᱩᱞᱟᱱ ᱨᱮᱱᱟᱜ ᱫᱤᱱ᱾ ᱱᱚᱣᱟ ᱫᱤᱱ ᱮᱱᱮᱡ ᱥᱮᱨᱮᱧ ᱟᱨ ᱨᱟᱹᱥᱠᱟᱹ ᱨᱚᱢᱚᱡᱽ ᱛᱮ ᱵᱟᱝ ᱢᱟᱱᱟᱣ ᱵᱟᱛᱟᱣ ᱠᱟᱛᱮᱱ ᱛᱮᱦᱮᱧ ᱩᱞᱜᱩᱞᱟᱱ ᱨᱮᱱᱟᱜ ᱢᱚᱦᱚᱞ ᱧᱮᱞ ᱧᱟᱢ ᱟᱠᱟᱱᱟ ᱢᱚᱭᱩᱨᱵᱷᱚᱸᱡᱽ ᱡᱤᱞᱟ ᱨᱮᱱᱟᱜ, ᱡᱟᱦᱟᱸ ᱫᱚ ᱰᱤᱥᱴᱨᱤᱠᱴ ᱦᱮᱰᱠᱩᱣᱟᱴᱚᱨ ᱵᱟᱨᱤᱯᱚᱫᱟ ᱨᱮ, ᱚᱱᱟ ᱦᱚᱸ ᱢᱚᱭᱩᱨᱵᱷᱚᱸᱡᱽ ᱠᱚᱞᱮᱠᱴᱚᱨᱟᱜ ᱟᱡᱟᱜ ᱚᱯᱷᱤᱥ ᱵᱟᱝᱢᱟ ᱟᱹᱠᱤᱱᱟᱜ ᱫᱩᱣᱟᱹᱨ ᱥᱟᱢᱱᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱵᱟᱝᱢᱟ ᱦᱩᱞᱜᱟᱹᱨᱤᱭᱟᱹ ᱠᱚ ᱯᱟᱦᱴᱟ ᱥᱮᱱ ᱠᱷᱚᱱ ᱛᱮᱦᱮᱧ ᱦᱟᱥᱟ, ᱵᱷᱟᱥᱟ ᱟᱨ ᱫᱷᱚᱨᱚᱢ ᱱᱚᱣᱟ ᱠᱚ ᱵᱟᱧᱪᱟᱣ ᱞᱟᱹᱜᱤᱫ ᱛᱮ ᱛᱮᱦᱮᱧ ᱱᱩᱠᱩ ᱢᱤᱫᱴᱟᱝ ᱦᱩᱞᱥᱟᱹᱭ ᱠᱟᱹᱢᱤᱦᱚᱨᱟ ᱱᱚᱰᱮ ᱠᱚ ᱥᱟᱯᱲᱟᱣ ᱥᱟᱹᱜᱩᱱ ᱟᱠᱟᱫᱼᱟ᱾ ᱟᱫᱚ ᱱᱚᱣᱟ ᱠᱚ ᱤᱫᱤ ᱠᱟᱛᱮᱱ ᱜᱮ ᱵᱟᱹᱲᱛᱤ ᱨᱤᱯᱳᱨᱴ ᱫᱮᱞᱟ ᱵᱚᱱ ᱵᱟᱲᱟᱭᱟ ᱱᱚᱣᱟ ᱟᱵᱚᱣᱟᱜ ᱠᱷᱚᱵᱚᱨ ᱟᱠᱷᱲᱟ ᱛᱟᱞᱟᱛᱮ᱾ ᱡᱚᱦᱟᱨ, ᱤᱧ ᱠᱟᱲᱩᱨᱟᱢ ᱢᱩᱨᱢᱩ, ᱳᱰᱤᱥᱟ ᱯᱚᱱᱚᱛ ᱥᱮᱸᱜᱮᱞ ᱯᱟᱨᱜᱟᱱᱟ, ᱨᱟᱭᱨᱚᱝᱯᱩᱨ ᱡᱳᱱᱟᱞ ᱦᱮᱰ᱾ ᱟᱫᱚ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱟᱵᱚᱭᱤᱡ ᱡᱤᱛ ᱵᱚᱸᱜᱟ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱫᱤᱥᱟᱹ ᱟᱨ ᱱᱤᱨᱫᱮᱥ ᱞᱮᱠᱟᱛᱮ ᱛᱮᱦᱮᱧ ᱱᱚᱜᱼᱚᱭ 30 ᱡᱩᱱ 2025, ᱱᱚᱣᱟ ᱫᱚ ᱥᱟᱱᱛᱟᱲ ᱦᱩᱞ ᱢᱟᱦᱟ ᱠᱟᱱᱟ᱾ ᱟᱫᱚ ᱛᱮᱦᱮᱧ ᱱᱚᱣᱟ ᱦᱩᱞ ᱢᱟᱦᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱱᱚᱜᱼᱚᱭ ᱡᱤᱞᱟᱯᱟᱲᱟᱜ ᱫᱩᱣᱟᱹᱨ ᱥᱟᱢᱟᱝ ᱨᱮ, ᱚᱯᱷᱤᱥ ᱥᱟᱢᱟᱝ ᱨᱮ ᱛᱮᱦᱮᱧ ᱫᱷᱟᱨᱱᱟ ᱨᱮ ᱫᱩᱲᱩᱵ ᱟᱠᱟᱱᱟ᱾ ᱠᱟᱨᱚᱱ ᱱᱚᱣᱟ ᱠᱟᱱᱟ ᱡᱮ ᱟᱹᱫᱤᱵᱟᱹᱥᱤ ᱥᱚᱢᱟᱡᱽ ᱛᱮᱦᱮᱧ ᱡᱟᱦᱟᱸ ᱟᱵᱚᱣᱟᱜ ᱟᱹᱫᱤᱵᱟᱹᱥᱤ ᱥᱚᱢᱟᱡᱽ ᱨᱮ ᱡᱮ ᱥᱚᱥᱟᱥᱚᱱ ᱵᱮᱵᱚᱥᱛᱷᱟ ᱢᱮᱱᱟᱜᱼᱟ, ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱢᱮᱱᱠᱷᱟᱱ ᱱᱤᱛ ᱫᱷᱟᱹᱵᱤᱡ ᱚᱱᱟ ᱵᱮᱵᱚᱥᱛᱷᱟ ᱨᱮ ᱡᱮ ᱥᱚᱢᱟᱡᱽ ᱥᱩᱫᱷᱟᱹᱨ ᱞᱮᱠᱟᱱᱟᱜ ᱠᱟᱹᱢᱤ ᱦᱚᱨᱟ ᱵᱟᱭ ᱧᱮᱞᱚᱜᱚᱜ ᱠᱟᱱᱟ᱾ ᱡᱟᱦᱟᱸ ᱯᱚᱲᱚ ᱨᱮ ᱟᱹᱫᱤᱵᱟᱹᱥᱤ ᱠᱚ ᱩᱱᱠᱩ ᱫᱚ ᱵᱟᱠᱚ ᱞᱟᱦᱟ ᱫᱟᱲᱮᱭᱟᱜ ᱠᱟᱱᱟ, ᱛᱟᱹᱦᱩ ᱠᱮ ᱛᱟᱹᱦᱩ ᱩᱱᱠᱩ ᱫᱚ ᱛᱟᱭᱚᱢ ᱥᱮᱫ ᱜᱮᱠᱚ ᱪᱟᱞᱟᱜ ᱠᱟᱱᱟ᱾ ᱟᱫᱚ ᱛᱮᱦᱮᱧ ᱱᱚᱣᱟ ᱡᱟᱦᱟᱸ ᱥᱤᱫᱚ ᱠᱟᱹᱱᱦᱩ ᱛᱤᱠᱤᱱᱟᱜ ᱠᱨᱟᱱᱛᱤ ᱦᱩᱞ, ᱟᱫᱚ ᱱᱚᱣᱟ ᱜᱮ ᱛᱮᱦᱮᱧ ᱟᱹᱫᱤᱵᱟᱹᱥᱤ ᱥᱮᱫ ᱠᱷᱚᱱ ᱫᱚ ᱱᱚᱣᱟ ᱫᱚ ᱢᱤᱫᱴᱟᱝ ᱠᱨᱟᱱᱛᱤ ᱢᱤᱫᱴᱟᱝ ᱱᱤᱛᱚᱜ ᱵᱮᱱᱟᱣ ᱨᱟᱠᱟᱵ ᱠᱟᱱᱟ ᱛᱮᱦᱮᱧ ᱠᱷᱚᱱ᱾ ᱟᱨ ᱛᱮᱦᱮᱧ ᱱᱚᱰᱮ ᱡᱤᱞᱟᱯᱟᱲ ᱢᱟᱫᱽᱫᱷᱚᱢ ᱛᱮ ᱨᱟᱥᱴᱨᱚᱯᱚᱛᱤ ᱦᱚᱸ ᱫᱟᱹᱵᱤ ᱥᱟᱠᱟᱢ ᱵᱚ ᱮᱢᱟᱭ ᱠᱟᱱᱟ ᱡᱮ ᱟᱹᱫᱤᱵᱟᱹᱥᱤ ᱥᱚᱢᱟᱡᱽ ᱨᱮ ᱥᱚᱝᱵᱤᱫᱷᱟᱱ ᱞᱟᱹᱜᱩᱜ ᱢᱟ ᱟᱨ ᱱᱚᱰᱮ ᱦᱚᱸ ᱜᱚᱱᱚᱛᱚᱱᱛᱨᱚ ᱪᱟᱹᱞᱩᱜ ᱢᱟ᱾ ᱡᱚᱛᱚ ᱥᱚᱢᱟᱡᱽ ᱨᱮ ᱱᱤᱛᱚᱝ ᱱᱚᱣᱟ ᱜᱚᱱᱚᱛᱚᱱᱛᱨᱚ ᱪᱟᱹᱞᱩ ᱟᱠᱟᱱᱟ ᱟᱨ ᱩᱱᱠᱩ ᱠᱚ ᱢᱟᱱᱟᱣ ᱵᱟᱛᱟᱣ ᱠᱮᱜᱼᱟ, ᱚᱱᱟᱛᱮ ᱩᱱᱠᱩ ᱟᱹᱰᱤ ᱪᱮᱛᱟᱱ ᱠᱚ ᱞᱟᱦᱟ ᱤᱫᱤᱭᱮᱱᱟ᱾ ᱡᱩᱫᱤ ᱛᱮᱦᱮᱧ ᱟᱵᱚ ᱦᱚᱸ ᱟᱹᱫᱤᱵᱟᱹᱥᱤ ᱥᱚᱢᱟᱡᱽ ᱨᱮ ᱱᱚᱣᱟ ᱵᱚ ᱥᱩᱫᱷᱟᱹᱨᱟ, ᱛᱤᱱᱟᱹᱜ ᱜᱟᱱ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱢᱚᱦᱤᱞᱟ ᱵᱤᱨᱳᱫᱷᱤ ᱢᱟᱱᱥᱤᱠᱛᱟ, ᱱᱚᱝᱠᱟᱱᱟᱜ ᱠᱚ ᱡᱩᱫᱤ ᱟᱵᱚ ᱚᱸᱰᱮ ᱵᱚᱱ ᱥᱚᱝᱥᱠᱟᱨ ᱵᱚ ᱟᱹᱜᱩ ᱞᱮᱠᱷᱟᱱ, ᱢᱮᱱᱠᱷᱟᱱ ᱟᱹᱫᱤᱵᱟᱹᱥᱤ ᱥᱚᱢᱟᱡᱽ ᱱᱩᱭ ᱦᱚᱸ ᱮᱴᱟᱜ ᱡᱟᱹᱛᱤ ᱠᱚ, ᱮᱴᱟᱜ ᱫᱷᱚᱨᱚᱢ ᱠᱚ ᱞᱮᱠᱟᱜᱮ ᱞᱟᱦᱟᱜᱼᱟ᱾ ᱟᱨ ᱵᱟᱝᱠᱷᱟᱱ ᱫᱚ ᱡᱩᱫᱤ ᱛᱮᱦᱮᱧ ᱱᱚᱣᱟ ᱟᱵᱚᱨᱮᱱ ᱡᱟᱦᱟᱸ ᱜᱮ ᱢᱟᱹᱡᱷᱤ ᱯᱟᱨᱜᱟᱱᱟ ᱠᱚ ᱱᱚᱣᱟ ᱡᱩᱫᱤ ᱵᱟᱠᱚ ᱜᱨᱚᱦᱚᱬᱟ, ᱮᱱᱠᱷᱟᱱ ᱱᱚᱣᱟ ᱥᱚᱢᱟᱡᱽ ᱫᱚ ᱵᱟᱭ ᱞᱟᱦᱟᱜᱼᱟ᱾ ᱞᱟᱦᱟᱜ ᱵᱚᱫᱚᱞ ᱛᱮ ᱱᱩᱭ ᱥᱚᱢᱟᱡᱽ ᱫᱚ ᱟᱜᱟᱢ ᱫᱤᱱ ᱨᱮ ᱞᱚᱦᱚᱢᱚᱜᱼᱟ᱾ ᱟᱫᱚ ᱱᱚᱣᱟ ᱜᱮ ᱟᱹᱞᱤᱧᱟᱜ ᱢᱮᱱ᱾ ᱪᱮᱫ ᱪᱮᱫ ᱫᱟᱹᱵᱤ ᱠᱚᱯᱮ ᱫᱚᱦᱚ ᱠᱮᱜᱼᱟ? ᱟᱫᱚ ᱛᱮᱦᱮᱧᱟᱜ ᱫᱟᱹᱵᱤ ᱫᱚ ᱱᱚᱣᱟ ᱠᱟᱱᱟ ᱡᱮ ᱛᱮᱦᱮᱧ ᱟᱹᱫᱤᱵᱟᱹᱥᱤ ᱥᱚᱢᱟᱡᱽ ᱨᱮ ᱡᱟᱦᱟᱸ ᱠᱩᱥᱚᱝᱥᱠᱟᱨ, ᱚᱱᱫᱷᱚᱵᱤᱥᱣᱟᱥ, ᱢᱚᱦᱤᱞᱟ ᱵᱤᱨᱳᱫᱷᱤ ᱢᱟᱱᱥᱤᱠᱛᱟ, ᱱᱚᱣᱟ ᱠᱚ ᱡᱟᱦᱟᱸ ᱢᱮᱱᱟᱜᱼᱟ, ᱱᱚᱣᱟ ᱠᱚ ᱪᱟᱵᱟᱜ ᱢᱟ ᱟᱨ ᱟᱹᱫᱤᱵᱟᱹᱥᱤ ᱥᱚᱢᱟᱡᱽ ᱨᱮ ᱜᱚᱬᱚᱛᱚᱱᱛᱨᱚ ᱞᱟᱹᱜᱩᱜ ᱢᱟ᱾ ᱚᱱᱟ ᱥᱟᱞᱟᱜ ᱛᱮ ᱡᱟᱦᱟᱸ ᱜᱮ ᱟᱵᱚᱨᱮᱱ ᱟᱹᱫᱤᱵᱟᱹᱥᱤ ᱠᱚᱲᱟ ᱠᱩᱲᱤ ᱯᱟᱹᱴᱷᱩᱣᱟᱹ ᱜᱤᱫᱽᱨᱟᱹ ᱠᱚ ᱢᱮᱱᱟᱜ ᱠᱚᱣᱟ, ᱱᱩᱠᱩ ᱦᱚᱸ ᱥᱚᱨᱠᱟᱨ ᱥᱮᱫ ᱠᱷᱚᱱ ᱱᱩᱠᱩ ᱴᱨᱮᱱᱤᱝ ᱠᱚ ᱮᱢᱟ ᱠᱚᱢᱟ, ᱡᱮ ᱱᱚᱣᱟ ᱪᱮᱛᱟᱱ ᱨᱮ ᱩᱱᱠᱩ ᱦᱚᱸ ᱱᱚᱣᱟ ᱥᱚᱢᱟᱡᱽ ᱨᱮ ᱯᱷᱳᱠᱟᱥ ᱠᱚ ᱮᱢ ᱢᱟ᱾ ᱟᱨ ᱡᱩᱫᱤ ᱱᱩᱠᱩ ᱟᱵᱚᱨᱮᱱ ᱡᱟᱦᱟᱸ ᱟᱜᱟᱢ ᱯᱤᱲᱦᱤ, ᱱᱟᱣᱟ ᱯᱤᱲᱦᱤ ᱵᱚ ᱢᱮᱱᱟ, ᱱᱩᱠᱩ ᱦᱚᱸ ᱡᱩᱫᱤ ᱛᱮᱦᱮᱧ ᱚᱱᱟ ᱢᱟᱨᱮ ᱵᱮᱵᱚᱥᱛᱷᱟ ᱵᱷᱤᱛᱤᱨ ᱨᱮᱜᱮ ᱠᱚ ᱛᱟᱦᱮᱱᱟ, ᱮᱱᱠᱷᱟᱱ ᱡᱟᱦᱟᱸ ᱛᱤᱱᱟᱹᱜ ᱜᱮᱠᱚ ᱚᱞ ᱯᱟᱲᱦᱟᱣ, ᱡᱟᱦᱟᱸ ᱛᱤᱱᱟᱹᱜ ᱢᱟᱨᱟᱝ ᱜᱮᱠᱚ ᱪᱟᱹᱠᱨᱤ ᱱᱚᱠᱨᱤ, ᱱᱩᱠᱩ ᱦᱚᱸ ᱥᱚᱢᱟᱡᱽ ᱫᱚ ᱵᱟᱠᱚ ᱥᱩᱫᱷᱟᱹᱨ ᱠᱮᱭᱟ᱾ ᱟᱫᱚ ᱱᱚᱣᱟ ᱠᱚ ᱤᱫᱤ ᱠᱟᱛᱮ ᱜᱮ ᱛᱤᱱᱟᱹᱜ ᱜᱟᱱ ᱱᱚᱣᱟ ᱯᱚᱭᱮᱱᱴ ᱠᱚ ᱤᱫᱤ ᱠᱟᱛᱮ ᱜᱮ ᱱᱚᱣᱟ ᱛᱮᱦᱮᱧ ᱱᱚᱣᱟ ᱡᱤᱞᱟᱯᱟᱲ ᱴᱷᱮᱱ ᱵᱚ ᱡᱟᱣᱨᱟ ᱟᱠᱟᱱᱟ ᱟᱨ ᱡᱤᱞᱟᱯᱟᱲ ᱛᱷᱨᱩ ᱛᱮ ᱨᱟᱥᱴᱨᱚᱯᱚᱛᱤ ᱢᱮᱢᱳᱨᱟᱱᱰᱟᱢ ᱵᱚ ᱪᱟᱞᱟᱭ ᱠᱟᱱᱟ᱾ ᱥᱟᱱᱟᱢ ᱠᱚ ᱡᱚᱦᱟᱨ᱾ ᱤᱧ ᱡᱚᱜᱚᱱᱱᱟᱛᱷ ᱢᱟᱨᱰᱤ, ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱵᱞᱚᱠ ᱞᱮᱵᱮᱞ ᱠᱟᱹᱢᱤᱭᱟᱹ ᱠᱟᱹᱱᱟᱹᱧ᱾ ᱟᱫᱚ ᱛᱮᱦᱮᱧ ᱱᱚᱜᱼᱚᱭ ᱢᱚᱭᱩᱨᱵᱷᱚᱸᱡᱽ ᱰᱤᱥᱴᱨᱤᱠᱴ ᱠᱚᱞᱮᱠᱴᱚᱨ ᱥᱟᱢᱱᱟ ᱨᱮ ᱟᱞᱮ ᱱᱚᱜᱼᱚᱭ ᱫᱟᱹᱵᱤ ᱠᱚᱞᱮ ᱫᱚᱦᱚ ᱠᱮᱜᱼᱟ᱾ ᱟᱫᱚ ᱚᱱᱟ ᱵᱷᱤᱛᱨᱤ ᱨᱮ ᱠᱷᱚᱱᱟᱜ ᱫᱟᱹᱵᱤ ᱠᱚᱫᱚ ᱦᱩᱭᱩᱜ ᱠᱟᱱᱟ, ᱢᱤᱫᱴᱟᱝ ᱫᱟᱹᱵᱤ ᱫᱚ ᱦᱩᱭᱩᱜ ᱠᱟᱱᱟ, ᱱᱚᱜᱼᱚᱭ ᱟᱞᱮ ᱟᱹᱫᱤᱵᱟᱹᱥᱤ ᱥᱚᱢᱟᱡᱽ ᱨᱮ ᱚᱱᱫᱷᱚᱵᱤᱥᱣᱟᱥ ᱡᱟᱦᱟᱸ ᱢᱮᱱᱟᱜᱼᱟ, ᱱᱚᱣᱟ ᱠᱚ ᱪᱟᱵᱟᱜ ᱢᱟ᱾ ᱟᱨ ᱡᱟᱦᱟᱸ ᱦᱟᱺᱰᱤ ᱪᱮ ᱯᱟᱹᱨᱣᱟᱹ ᱞᱮᱠᱟᱱ ᱱᱚᱣᱟ ᱱᱤᱥᱟ ᱫᱨᱚᱵᱽᱵᱚ, ᱱᱚᱣᱟ ᱠᱚ ᱥᱚᱢᱟᱡᱽ ᱨᱮ ᱪᱚᱞᱚᱛ ᱦᱩᱭᱩᱜ ᱠᱟᱱᱟ, ᱢᱮᱱᱠᱷᱟᱱ ᱱᱚᱣᱟ ᱠᱚ ᱟᱵᱚ ᱟᱹᱫᱤᱵᱟᱹᱥᱤ ᱥᱚᱢᱟᱡᱽ ᱪᱮ ᱥᱟᱱᱛᱟᱲ ᱥᱚᱢᱟᱡᱽ ᱨᱮ ᱱᱚᱣᱟ ᱠᱚ ᱟᱞᱚ ᱪᱚᱞᱚᱛᱚᱜ ᱢᱟ, ᱱᱚᱣᱟ ᱤᱫᱤ ᱠᱟᱛᱮᱫ ᱦᱚᱸ᱾ ᱛᱟᱨᱯᱚᱨᱮ ᱫᱚᱥᱟᱨ ᱦᱩᱭᱩᱜ ᱠᱟᱱᱟ, ᱳᱰᱤᱥᱟ ᱨᱮ ᱫᱤᱛᱤᱭᱚ ᱨᱟᱡᱽᱵᱷᱟᱥᱟ ᱦᱩᱭᱩᱜ ᱢᱟ ᱥᱟᱱᱛᱟᱲᱤ᱾ ᱟᱫᱚ ᱱᱚᱣᱟ ᱟᱹᱞᱤᱧ ᱢᱟᱱᱚᱛᱟᱱ ᱢᱳᱦᱚᱱ ᱪᱚᱨᱚᱬ ᱢᱟᱹᱡᱷᱤ ᱠᱮ ᱟᱹᱞᱤᱧ ᱞᱤᱧ ᱢᱮᱛᱟᱭᱟ, ᱟᱹᱰᱤ ᱞᱚᱜᱚᱱ ᱟᱹᱵᱤᱱ ᱱᱚᱣᱟ ᱥᱟᱨᱱᱟ ᱢᱤᱰᱤᱭᱟ ᱛᱷᱨᱩ ᱛᱮ ᱟᱹᱞᱤᱧ ᱞᱤᱧ ᱢᱮᱛᱟ ᱟᱹᱵᱤᱱ ᱠᱟᱱᱟ, ᱵᱟᱠᱷᱟᱱ ᱞᱤᱧ ᱵᱟᱲᱟᱭ ᱦᱚᱪᱚᱭᱮᱫ ᱵᱤᱱᱟ, ᱟᱹᱵᱤᱱ ᱱᱚᱣᱟ ᱟᱹᱰᱤ ᱞᱚᱜᱚᱱ ᱛᱮ ᱞᱚᱜᱚᱱ BDO ᱨᱟᱡᱽ ᱟᱥᱟᱭ ᱵᱤᱱ ᱢᱮᱱᱛᱮ ᱟᱹᱵᱤᱱ ᱦᱚᱸᱞᱤᱧ ᱢᱮᱛᱟ ᱵᱤᱱ ᱠᱟᱱᱟ᱾ ᱟᱨ ᱰᱤᱥᱴᱨᱤᱠᱴ ᱠᱚᱞᱮᱠᱴᱚᱨ ᱢᱟᱫᱽᱫᱷᱚᱢ ᱛᱮ ᱱᱚᱜᱼᱚᱭ ᱟᱞᱮ ᱢᱳᱦᱚᱱ ᱪᱚᱨᱚᱱ ᱢᱟᱹᱡᱷᱤ ᱠᱮ ᱦᱚᱸ ᱟᱨ ᱵᱟᱝ ᱨᱟᱥᱴᱨᱚᱯᱚᱛᱤ ᱴᱷᱮᱱ ᱦᱚᱸ ᱫᱟᱹᱵᱤ ᱥᱟᱠᱟᱢ ᱞᱮ ᱫᱚᱦᱚ ᱠᱮᱜᱼᱟ᱾ ᱟᱨ ᱚᱱᱟ ᱥᱟᱶᱛᱮ ᱟᱨ ᱢᱤᱫᱴᱟᱝ ᱡᱚᱛᱚ ᱠᱷᱚᱱᱟᱜ ᱢᱟᱨᱟᱝ ᱢᱩᱫᱽᱫᱟ ᱡᱟᱦᱟᱸ ᱦᱩᱭᱩᱜ ᱠᱟᱱᱟ ᱥᱟᱨᱱᱟ ᱫᱷᱚᱨᱚᱢ ᱠᱳᱰ᱾ ᱱᱚᱣᱟ ᱥᱟᱨᱱᱟ ᱫᱷᱚᱨᱚᱢ ᱠᱳᱰ ᱵᱟᱝᱛᱮ ᱟᱵᱚᱨᱮᱱ ᱟᱹᱫᱤᱵᱟᱹᱥᱤ ᱵᱚᱭᱦᱟ ᱠᱚ ᱚᱠᱚᱭ ᱢᱩᱥᱞᱤᱢᱚᱜ ᱠᱟᱱᱟ, ᱚᱠᱚᱭ ᱠᱷᱨᱤᱥᱴᱤᱭᱟᱱᱚᱜ ᱠᱟᱱᱟ, ᱚᱠᱚᱭ ᱦᱤᱱᱫᱩᱜ ᱠᱟᱱᱟ, ᱱᱚᱣᱟ ᱤᱫᱤ ᱠᱟᱛᱮ ᱟᱞᱮ ᱦᱚᱸ ᱟᱹᱰᱤ ᱫᱩᱠ ᱞᱮ ᱵᱩᱡᱷᱟᱹᱣᱮᱜᱼᱟ ᱟᱨ ᱥᱟᱱᱛᱟᱲ ᱥᱚᱢᱟᱡᱽ ᱦᱚᱸ ᱟᱹᱰᱤ ᱥᱚᱠᱛᱚ ᱫᱩᱠ ᱮ ᱵᱩᱡᱷᱟᱹᱣᱮᱜᱼᱟ᱾ ᱟᱨ ᱚᱱᱟ ᱥᱟᱶᱛᱮ ᱡᱚᱛᱚ ᱠᱷᱚᱱᱟᱜ ᱰᱷᱮᱨ ᱫᱩᱠ ᱫᱚᱭ ᱵᱩᱡᱷᱟᱹᱣᱮᱜᱼᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱟᱫᱚ ᱢᱟ, ᱱᱚᱜᱼᱚ ᱱᱚᱣᱟ ᱠᱚ ᱫᱟᱹᱵᱤ ᱥᱟᱠᱟᱢ ᱛᱟᱦᱮᱸ ᱞᱮᱱ ᱛᱟᱦᱮᱸᱱ, ᱢᱮᱱᱠᱷᱟᱱ ᱢᱟᱨᱟᱝ ᱫᱟᱹᱵᱤ ᱫᱚ ᱦᱩᱭᱩᱜ ᱠᱟᱱᱟ ᱱᱚᱜᱼᱚ ᱱᱚᱣᱟ ᱥᱟᱨᱱᱟ ᱫᱷᱚᱨᱚᱢ ᱠᱳᱰ᱾ ᱟᱫᱚ ᱱᱚᱣᱟ ᱠᱚᱞᱮᱠᱴᱚᱨ ᱢᱟᱫᱽᱫᱷᱚᱢ ᱛᱮ, ᱢᱚᱭᱩᱨᱵᱷᱚᱸᱡᱽ ᱠᱚᱞᱮᱠᱴᱚᱨ ᱢᱟᱫᱽᱫᱷᱚᱢ ᱛᱮ ᱟᱞᱮ ᱨᱟᱥᱴᱨᱚᱯᱚᱛᱤ ᱴᱷᱮᱱ ᱞᱮ ᱢᱮᱢᱳᱨᱟᱱᱰᱟᱢ ᱞᱮ ᱮᱢᱮᱜᱼᱟ᱾ ᱟᱨ ᱱᱚᱣᱟ ᱠᱚ ᱟᱹᱰᱤ ᱞᱚᱜᱚᱱ ᱦᱩᱭᱩᱜ ᱢᱟ ᱢᱮᱱᱛᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱫᱟᱹᱵᱤ᱾ ᱟᱨ ᱵᱟᱝᱠᱷᱟᱱ ᱫᱚ ᱟᱹᱫᱤᱵᱟᱹᱥᱤ ᱥᱚᱢᱟᱡᱽ ᱫᱚ ᱜᱚᱡ ᱢᱟ ᱜᱚᱡ ᱡᱩᱛ ᱟᱠᱟᱱ ᱜᱮᱭᱟ, ᱢᱮᱱᱠᱷᱟᱱ ᱞᱤᱴᱤᱯ ᱞᱤᱴᱤᱯ ᱮ ᱥᱟᱨᱮᱡ ᱟᱠᱟᱱᱟ᱾ ᱢᱮᱱᱠᱷᱟᱱ ᱟᱞᱮ ᱱᱚᱣᱟ ᱴᱷᱤᱠ ᱵᱟᱞᱮ ᱵᱩᱡᱷᱟᱹᱣᱮᱜᱼᱟ᱾ ᱟᱫᱚ ᱟᱹᱰᱤ ᱞᱚᱜᱚᱱ ᱦᱩᱭᱩᱜ ᱢᱟ ᱢᱮᱱᱛᱮ ᱟᱞᱮᱭᱟᱜ ᱟᱸᱥ ᱟᱨ ᱫᱟᱹᱵᱤ ᱛᱟᱦᱮᱸᱭᱮᱱᱟ᱾ ᱛᱮᱦᱮᱧ ᱱᱚᱰᱮ ᱪᱮᱫ ᱠᱟᱹᱢᱤ ᱦᱚᱨᱟ ᱯᱮ ᱥᱟᱵ ᱨᱟᱠᱟᱵ ᱠᱮᱫᱟ? ᱪᱮᱫ ᱪᱮᱫ ᱫᱟᱹᱵᱤ ᱯᱮ ᱫᱚᱦᱚ ᱠᱮᱫᱟ? ᱥᱟᱱᱟᱢ ᱠᱚ ᱡᱚᱦᱟᱨ ᱜᱮ᱾ ᱟᱹᱞᱤᱧ ᱠᱟᱱᱩᱢᱚᱬᱤ ᱦᱮᱢᱵᱨᱚᱢ, ᱵᱟᱨᱤᱯᱟᱫᱟ ᱡᱳᱱᱟᱞ ᱢᱚᱦᱤᱞᱟ ᱢᱳᱨᱪᱟ ᱥᱚᱵᱷᱟᱯᱚᱛᱤ᱾ ᱛᱮᱦᱮᱧ ᱱᱚᱣᱟ 30 ᱡᱩᱱ 2025, ᱛᱮᱦᱮᱧ ᱟᱞᱮ ᱱᱚᱰᱮ ᱨᱟᱥᱴᱨᱚᱯᱚᱛᱤ ᱴᱷᱮᱱ ᱠᱚᱞᱮᱠᱴᱚᱨ ᱢᱟᱫᱽᱫᱷᱚᱢ ᱛᱮ ᱪᱤᱴᱷᱤ ᱞᱮ ᱮᱢ ᱠᱮᱜᱼᱟ᱾ ᱚᱱᱟᱨᱮ ᱡᱟᱦᱟᱸ ᱯᱟᱸᱪᱴᱤ ᱫᱟᱹᱵᱤ ᱞᱮ ᱫᱚᱦᱚ ᱠᱮᱜᱼᱟ, ᱚᱱᱟ ᱠᱚᱫᱚ ᱢᱟᱱᱮ ᱟᱵᱚ ᱡᱟᱦᱟᱸ ᱠᱤ ᱦᱟᱺᱰᱤ ᱱᱤᱥᱟᱹ ᱧᱩᱛᱩᱢ ᱛᱮ ᱡᱟᱦᱟᱸ ᱠᱤ ᱥᱚᱢᱟᱡᱽ ᱨᱮ ᱯᱟᱨᱚᱢᱯᱚᱨᱤᱠᱚ ᱵᱷᱟᱵᱮ ᱵᱮᱵᱚᱦᱟᱨᱚᱜ ᱠᱟᱱᱟ, ᱚᱱᱟ ᱨᱮᱭᱟᱜ ᱥᱩᱫᱷᱟᱹᱨ ᱦᱩᱭᱩᱜ ᱢᱟ᱾ ᱟᱨ ᱚᱱᱟ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱚᱥᱟᱥᱚᱱ, ᱢᱟᱱᱮ ᱟᱠᱚ ᱢᱚᱱᱚ ᱤᱪᱪᱷᱟ ᱠᱚ ᱡᱩᱨᱤᱢᱟᱱᱟᱭᱮᱫ ᱠᱚᱣᱟ᱾ ᱟᱨ ᱡᱩᱫᱤ ᱡᱟᱦᱟᱸᱭ ᱡᱩᱨᱤᱢᱟᱱᱟ ᱵᱟᱭ ᱮᱢ ᱫᱟᱲᱮᱭᱟᱜ ᱠᱟᱱᱟ, ᱮᱱᱠᱷᱟᱱ ᱫᱚ ᱩᱱᱤ ᱠᱚ ᱵᱚᱦᱤᱥᱠᱟᱨᱮ ᱠᱟᱱᱟ᱾ ᱛᱚ ᱱᱚᱣᱟ ᱠᱚ ᱥᱩᱫᱷᱟᱹᱨᱚᱜ ᱢᱟ᱾ ᱯᱨᱚᱠᱨᱤᱛᱤ ᱯᱩᱡᱟᱹ, ᱡᱟᱦᱟᱸᱭ ᱠᱤ ᱡᱟᱦᱮᱨ ᱵᱚᱸᱜᱟ ᱦᱚᱲ, ᱟᱵᱚ ᱦᱚᱸ ᱱᱚᱰᱮ ᱥᱟᱨᱱᱟ ᱫᱷᱚᱨᱚᱢ ᱠᱳᱰ ᱱᱤᱦᱟᱹᱛᱤ ᱫᱚᱨᱠᱟᱨᱚᱜ ᱠᱟᱱᱟ᱾ ᱟᱨ ᱱᱚᱣᱟ ᱦᱚᱸ ᱫᱟᱹᱵᱤ ᱢᱤᱫᱴᱟᱝ ᱛᱟᱦᱮᱸᱭᱮᱱᱟ᱾ ᱟᱨ ᱱᱚᱣᱟ ᱫᱚ ᱠᱟᱹᱢᱤ ᱦᱚᱨᱟ ᱛᱮᱦᱮᱧ ᱟᱵᱚ ᱨᱟᱥᱴᱨᱤᱭᱚ ᱥᱚᱵᱷᱟᱯᱚᱛᱤ ᱡᱟᱦᱟᱸᱭ ᱠᱤ ᱥᱟᱞᱠᱷᱟᱱ ᱢᱩᱨᱢᱩ ᱜᱚᱢᱠᱮ, ᱡᱟᱦᱟᱸᱭ ᱠᱤ ᱥᱟᱱᱛᱟᱲᱤ ᱵᱷᱟᱥᱟ ᱵᱤᱡᱮᱛᱟ ᱟᱨ ᱱᱚᱰᱮ ᱢᱚᱭᱩᱨᱵᱷᱚᱸᱡᱽ ᱮᱠᱥ MP ᱦᱚᱸᱠᱤᱱ ᱛᱟᱦᱮᱸ ᱠᱟᱱᱟ, ᱩᱱᱠᱤᱱᱟᱜ ᱟᱹᱭᱩᱨ ᱛᱮ ᱱᱚᱣᱟ ᱠᱟᱹᱢᱤ ᱦᱚᱨᱟ ᱫᱚ ᱛᱮᱦᱮᱧ ᱥᱟᱛ ᱨᱟᱡᱽ ᱨᱮ ᱦᱩᱭᱩᱜ ᱠᱟᱱᱟ᱾ ᱟᱨ ᱛᱮᱦᱮᱧ ᱱᱚᱣᱟ ᱦᱩᱞ ᱢᱟᱦᱟ ᱨᱮ ᱢᱮᱱᱫᱚ 30 ᱡᱩᱱ 1855 ᱨᱮ ᱥᱤᱫᱩ ᱢᱩᱨᱢᱩ ᱛᱟᱹᱠᱤᱱᱟᱜ ᱟᱹᱭᱩᱨ ᱛᱮ ᱵᱷᱚᱜᱽᱱᱟᱰᱤᱦᱤ ᱠᱷᱚᱱ ᱡᱟᱦᱟᱸ ᱥᱚᱯᱚᱛ ᱠᱚ ᱤᱫᱤ ᱞᱮᱜᱼᱟ ᱡᱮ ᱟᱹᱫᱤᱵᱟᱹᱥᱤ ᱠᱚᱣᱟᱜ ᱦᱟᱥᱟ ᱢᱟᱹᱴᱤ ᱵᱟᱧᱪᱟᱣ ᱞᱟᱹᱜᱤᱫ ᱛᱮ, ᱚᱱᱟ ᱫᱤᱱ ᱠᱟᱱᱟ ᱛᱮᱦᱮᱧ ᱫᱚ, ᱥᱚᱝᱜᱷᱚᱨᱥᱚ ᱫᱤᱱ ᱠᱟᱱᱟ᱾ ᱛᱮᱦᱮᱧ ᱟᱹᱠᱤᱱ ᱱᱚᱰᱮ ᱠᱤᱱ ᱟᱨᱚᱢᱵᱷᱚ ᱞᱮᱜᱼᱟ, ᱡᱟᱦᱟᱸ ᱠᱤ ᱚᱱᱟ ᱫᱤᱱ ᱛᱮᱦᱮᱧ ᱢᱟᱱᱟᱣ ᱥᱟᱶᱛᱮ ᱱᱚᱰᱮ ᱟᱞᱮ ᱫᱟᱹᱵᱤ ᱯᱚᱛᱨᱚ ᱞᱮ ᱮᱢ ᱠᱮᱜᱼᱟ ᱟᱨ ᱟᱞᱮ ᱦᱚᱸ ᱱᱚᱰᱮ ᱥᱚᱯᱚᱛ ᱞᱮ ᱤᱫᱤ ᱠᱮᱜᱼᱟ ᱡᱮ ᱟᱵᱚ ᱟᱹᱫᱤᱵᱟᱹᱥᱤ ᱥᱚᱢᱟᱡᱽ ᱡᱟᱦᱟᱸ ᱞᱮᱠᱟ ᱨᱮᱜᱮ ᱟᱵᱚ ᱯᱚᱨᱤᱵᱚᱨᱛᱚᱱ ᱦᱩᱭ ᱟᱵᱚᱱᱟ᱾ ᱟᱨ ᱟᱵᱚ ᱵᱟᱵᱚ ᱯᱚᱨᱤᱵᱚᱨᱛᱚᱱ ᱞᱮᱠᱷᱟᱱ ᱜᱮ ᱟᱵᱚᱣᱟᱜ ᱰᱮᱵᱷᱞᱚᱯ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱱᱚᱜᱼᱚᱭ ᱵᱚᱱ ᱧᱮᱞ ᱛᱤᱭᱳᱜ ᱫᱟᱲᱮᱭᱟᱫ ᱠᱚᱣᱟ ᱱᱚᱰᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱡᱟᱦᱟᱸ ᱱᱩᱠᱩ ᱠᱚ ᱥᱟᱯᱲᱟᱣ ᱛᱤᱭᱳᱜ ᱟᱠᱟᱫ, ᱡᱟᱦᱟᱸ ᱫᱚ ᱢᱤᱫᱴᱟᱝ ᱦᱩᱞ ᱫᱤᱵᱚᱥ ᱨᱮ ᱢᱤᱫᱴᱟᱝ ᱠᱨᱟᱱᱛᱤᱠᱟᱨᱤ ᱠᱟᱹᱢᱤ ᱦᱚᱨᱟ, ᱡᱟᱦᱟᱸ ᱫᱚ ᱟᱹᱫᱤᱵᱟᱹᱥᱤ ᱠᱚᱣᱟᱜ ᱥᱚᱢᱟᱡᱽ ᱥᱩᱫᱷᱟᱹᱨ ᱥᱟᱞᱟᱜ ᱛᱮ ᱥᱚᱢᱟᱡᱽ ᱨᱮ ᱱᱤᱥᱟᱹ ᱵᱮᱵᱚᱦᱟᱨ ᱵᱚᱱᱫᱚ, ᱥᱟᱶᱛᱮ ᱟᱹᱫᱤᱵᱟᱹᱥᱤ ᱠᱚᱣᱟᱜ ᱡᱟᱦᱟᱸ ᱵᱮᱵᱚᱥᱛᱷᱟ ᱢᱮᱱᱟᱜ ᱟᱠᱟᱫ, ᱡᱟᱦᱟᱸ ᱫᱚ ᱥᱟᱨᱱᱟ ᱫᱷᱚᱨᱚᱢ, ᱥᱟᱨᱱᱟ ᱠᱳᱰ, ᱥᱟᱶᱛᱮ ᱥᱟᱱᱛᱟᱲᱤ ᱵᱷᱟᱥᱟ, ᱱᱚᱣᱟ ᱳᱰᱤᱥᱟ ᱨᱮ ᱱᱤᱛ ᱫᱷᱟᱹᱨᱤᱡ ᱛᱮ ᱫᱤᱛᱤᱭᱚ ᱨᱟᱡᱽ ᱵᱷᱟᱥᱟ ᱥᱚᱨᱠᱟᱨ ᱵᱟᱝ ᱮ ᱞᱟᱹᱜᱩ ᱟᱠᱟᱫᱼᱟ, ᱥᱟᱨᱱᱟ ᱠᱳᱰ ᱵᱟᱝ ᱞᱟᱹᱜᱩ ᱟᱠᱟᱱᱟ, ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱵᱟᱭ ᱧᱟᱢ ᱟᱠᱟᱫᱼᱟ᱾ ᱱᱚᱣᱟ ᱞᱮᱠᱟᱱᱟᱜ ᱟᱹᱰᱤᱜᱟᱱ ᱚᱥᱩᱵᱤᱫᱷᱟ ᱟᱨ ᱟᱹᱰᱤᱜᱟᱱ ᱥᱚᱝᱵᱤᱫᱷᱟᱱᱤᱠ ᱦᱚᱠ ᱟᱨ ᱟᱹᱭᱫᱟᱹᱨᱤ ᱛᱮᱦᱮᱧ ᱟᱹᱫᱤᱵᱟᱹᱥᱤ ᱠᱚ ᱵᱟᱝ ᱠᱚ ᱧᱟᱢ ᱟᱠᱟᱫᱼᱟ ᱱᱚᱣᱟ ᱥᱚᱝᱵᱤᱫᱷᱟᱱ ᱟᱨ ᱯᱷᱩᱨᱜᱟᱹᱞ ᱫᱤᱥᱚᱢ ᱨᱮ᱾ ᱛᱮᱦᱮᱧ ᱵᱤᱨ ᱥᱚᱦᱤᱫ ᱥᱤᱫᱩ ᱢᱩᱨᱢᱩ ᱟᱨ ᱠᱟᱹᱱᱦᱩ ᱢᱩᱨᱢᱩ ᱛᱟᱹᱠᱤᱱ ᱟᱹᱫᱤᱵᱟᱹᱥᱤ ᱠᱚᱣᱟᱜ ᱢᱮᱫ ᱫᱟᱜ ᱵᱟᱝᱠᱤᱱ ᱧᱮᱞ ᱥᱟᱦᱟᱣ ᱫᱟᱲᱮᱭᱟᱫᱼᱟ, ᱟᱹᱫᱤᱵᱟᱹᱥᱤ ᱠᱚ ᱪᱮᱛᱟᱱ ᱨᱮ ᱦᱩᱭᱩᱜ ᱠᱟᱱ ᱠᱚᱪᱞᱚᱱ ᱟᱨ ᱦᱟᱨᱠᱮᱛ ᱵᱟᱝᱠᱤᱱ ᱧᱮᱞ ᱛᱤᱭᱳᱜ, ᱵᱟᱝᱠᱤᱱ ᱴᱟᱨᱦᱟᱣ ᱞᱮᱱᱛᱮ ᱛᱮᱦᱮᱧ ᱥᱟᱦᱩᱠᱟᱨ ᱢᱟᱦᱟᱡᱚᱱ ᱵᱨᱤᱴᱤᱥ ᱵᱤᱨᱳᱫᱷ ᱨᱮ ᱥᱟᱱᱛᱟᱲ ᱦᱩᱞ ᱞᱮᱠᱟᱱᱟᱜ ᱩᱞᱜᱩᱞᱟᱱ ᱮᱦᱚᱵ ᱠᱟᱛᱮ ᱟᱹᱫᱤᱵᱟᱹᱥᱤ ᱠᱚ ᱱᱟᱭᱟ ᱡᱤᱱᱫᱮᱜᱤ ᱯᱷᱩᱨᱜᱟᱹᱞ ᱠᱤᱱ ᱪᱟᱞ ᱟᱠᱟᱣᱟᱫ ᱠᱚᱣᱟ᱾ ᱢᱮᱱᱠᱷᱟᱱ ᱮᱱ ᱠᱟᱛᱮ ᱨᱮᱦᱚᱸ ᱛᱮᱦᱮᱧ ᱟᱹᱫᱤᱵᱟᱹᱥᱤ ᱠᱚ ᱟᱠᱚᱣᱟᱜ ᱦᱚᱠ ᱟᱨ ᱟᱹᱭᱫᱟᱹᱨᱤ ᱱᱚᱣᱟ ᱯᱷᱩᱨᱜᱟᱹᱞ ᱥᱤᱧᱚᱛ ᱨᱮ ᱵᱟᱝ ᱠᱚ ᱧᱟᱢ ᱟᱠᱟᱫᱼᱟ᱾ ᱱᱚᱣᱟ ᱠᱚ ᱤᱫᱤ ᱠᱟᱛᱮ ᱜᱮ ᱛᱮᱦᱮᱧ 30 ᱡᱩᱱ ᱥᱟᱱᱛᱟᱲ ᱦᱩᱞ ᱢᱟᱦᱟ ᱨᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱛᱮᱦᱮᱧ ᱱᱚᱰᱮ ᱳᱰᱤᱥᱟ ᱥᱩᱢᱩᱝ ᱨᱮ ᱱᱚᱝᱠᱟᱱ ᱜᱷᱚᱴᱚᱱᱟ ᱫᱚ ᱵᱟᱝᱟ, ᱵᱤᱦᱟᱨ, ᱵᱮᱝᱜᱚᱞ, ᱟᱥᱟᱢ, ᱳᱰᱤᱥᱟ, ᱥᱟᱛ ᱨᱟᱡᱽ ᱨᱮ ᱟᱹᱫᱤᱵᱟᱹᱥᱤ ᱠᱚᱣᱟᱜ ᱰᱤᱥᱴᱨᱤᱠᱴ ᱡᱤᱞᱟ ᱢᱩᱠᱷᱭᱟᱞᱚᱭ ᱨᱮ ᱛᱮᱦᱮᱧ ᱟᱹᱫᱤᱵᱟᱹᱥᱤ ᱠᱚ ᱱᱚᱣᱟ ᱞᱮᱠᱟᱱᱟᱜ ᱨᱮᱦᱲᱟ, ᱱᱚᱣᱟ ᱞᱮᱠᱟᱱᱟᱜ ᱦᱩᱞᱥᱟᱹᱭ ᱠᱟᱹᱢᱤ ᱦᱚᱨᱟ ᱠᱚ ᱥᱟᱯᱲᱟᱣ ᱨᱟᱠᱟᱵ ᱟᱠᱟᱫᱼᱟ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱱᱚᱣᱟ ᱦᱚᱸ ᱞᱟᱹᱭ ᱡᱮ ᱦᱤᱡᱩᱜ ᱠᱟᱱ ᱫᱤᱱ ᱨᱮ ᱡᱩᱫᱤ ᱥᱚᱨᱠᱟᱨ ᱥᱟᱨᱱᱟ ᱠᱳᱰ ᱪᱮ ᱥᱟᱱᱛᱟᱲᱤ ᱵᱷᱟᱥᱟ ᱪᱮᱛᱟᱱ ᱨᱮ ᱡᱟᱦᱟᱱᱟᱜ ᱮᱠᱥᱚᱱ ᱢᱩᱞᱚᱠ ᱠᱟᱹᱢᱤ ᱦᱚᱨᱟ, ᱩᱪᱤᱛ ᱠᱟᱹᱢᱤ ᱦᱚᱨᱟ ᱵᱟᱝ ᱮ ᱥᱟᱵ ᱨᱟᱠᱟᱵᱟ, ᱤᱱᱟᱹᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱟᱜᱟᱢ ᱫᱤᱱ ᱨᱮ ᱨᱮᱞ ᱨᱳᱰ ᱪᱟᱠᱟ ᱡᱟᱢ ᱞᱮᱠᱟᱱᱟᱜ ᱢᱟᱨᱟᱝ ᱟᱱᱫᱳᱞᱚᱱ ᱛᱤᱸᱜᱩ ᱞᱟᱹᱜᱤᱫ ᱛᱮ ᱵᱚᱲᱦᱮᱜ ᱟᱭ ᱢᱮᱱᱛᱮ ᱦᱚᱸ ᱛᱮᱦᱮᱧ ᱱᱚᱰᱮ ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱞᱟᱹᱭ ᱟᱠᱟᱫ ᱥᱟᱶ ᱥᱟᱶᱛᱮ ᱱᱚᱣᱟ ᱫᱟᱹᱵᱤ ᱥᱟᱠᱟᱢ ᱫᱚ ᱰᱤᱥᱴᱨᱤᱠᱴ ᱠᱚᱞᱮᱠᱴᱚᱨᱟᱜ ᱛᱤ ᱛᱮ ᱢᱚᱦᱟᱢᱩᱦᱤᱢ ᱨᱟᱥᱴᱨᱚᱯᱚᱛᱤ ᱫᱨᱚᱯᱚᱫᱤ ᱢᱮᱰᱟᱢ ᱛᱤᱠᱤᱱ ᱴᱷᱮᱱ ᱠᱚ ᱪᱟᱞ ᱟᱠᱟᱫᱼᱟ ᱢᱮᱱᱛᱮ ᱠᱷᱚᱵᱚᱨ ᱵᱟᱰᱟᱭ ᱟᱠᱟᱱᱟ᱾ ᱟᱹᱞᱤᱧ ᱢᱟᱹᱱ ᱵᱟᱹᱨᱤᱭᱟᱹᱲ ᱦᱮᱢᱵᱨᱚᱢ, ᱵᱟᱨᱤᱯᱚᱫᱟ, ᱢᱚᱭᱩᱨᱵᱷᱚᱸᱡᱽ ᱠᱷᱚᱱ ᱥᱟᱨᱱᱟ ᱢᱤᱰᱤᱭᱟ᱾